ᱟᱢᱟᱜ ᱚᱱᱟ ᱥᱟᱭᱟ ᱴᱷᱤᱠ᱾ ᱥᱩᱴᱤ ᱞᱮᱠᱟ ᱠᱟᱛᱷᱟ ᱢᱟ ᱥᱩᱴᱤ ᱜᱮ ᱵᱟᱲᱟᱭᱟ, ᱡᱤᱞᱟᱹᱯᱤ ᱪᱚᱠᱚᱨᱮᱢ ᱵᱚᱦᱚᱜ ᱨᱮ ᱥᱤ ᱞᱮᱠᱟ ᱧᱤᱫᱟᱹᱢ ᱫᱟᱬᱟᱱ᱾ ᱮ ᱡᱤᱞᱟᱹᱯᱤ ᱪᱚᱯᱨᱮ ᱵᱚᱦᱚᱜ ᱨᱮ ᱥᱤ ᱞᱮᱠᱟ ᱧᱤᱫᱟᱹᱢ ᱫᱟᱬᱟᱱ᱾ ᱨᱟᱦᱟ ᱠᱚᱫᱚ ᱵᱟᱝ ᱢᱮᱥᱟᱜ ᱠᱟᱱᱟ᱾ ᱵᱟᱝ ᱢᱮᱥᱟᱜ ᱠᱟᱱᱟ᱾ ᱟᱨ ᱢᱤᱫ ᱫᱷᱟᱣ ᱫᱚᱦᱲᱟ, ᱢᱤᱫ ᱫᱷᱟᱣ ᱛᱤᱧ ᱟᱞᱟᱫᱟᱭᱮᱱᱟ, ᱢᱤᱫ ᱫᱷᱟᱣ ᱨᱮ᱾ ᱟᱨ ᱢᱤᱫ ᱫᱷᱟᱣ ᱫᱚᱦᱲᱟ᱾ ᱟᱨ ᱪᱮᱫ ᱩᱱᱠᱤᱱᱟᱜ ᱨᱟᱦᱟ ᱚᱠᱟ ᱞᱮᱠᱟ? ᱩᱱᱠᱤᱱᱟᱜ ᱨᱟᱦᱟ ᱟᱨ ᱟᱵᱚᱣᱟᱜ᱾ ᱦᱟᱴᱤᱧ ᱫᱟᱬᱟᱱᱟ ᱨᱮᱦᱚᱸ, ᱯᱟᱛᱟᱧ ᱫᱟᱬᱟᱱᱟ ᱨᱮᱦᱚᱸ, ᱮ ᱡᱤᱞᱟᱹᱯᱤ ᱪᱚᱯᱨᱮ ᱵᱚᱦᱚᱜ ᱦᱟᱹᱥᱩ ᱨᱮᱫᱚ ᱡᱚᱛᱚᱱ ᱠᱟᱹᱧ ᱢᱮ᱾ ᱮ ᱡᱤᱞᱟᱹᱯᱤ ᱪᱚᱯᱨᱮ ᱨᱩᱣᱟᱹ ᱦᱟᱹᱥᱩ ᱨᱮᱫᱚ ᱡᱚᱛᱚᱱ ᱠᱟᱹᱧ ᱢᱮ᱾ ᱧᱮᱞ ᱢᱮ, ᱦᱟᱱᱠᱤᱱ ᱦᱮᱡ ᱮᱱᱟ, ᱢᱟ ᱡᱚᱛᱚ ᱦᱟᱸᱜ ᱠᱚ ᱦᱮᱡ ᱮᱱᱟ᱾ ᱢᱟ, ᱢᱟ, ᱡᱚᱛᱚ᱾ ᱢᱟ, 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 ᱞᱟᱴᱷᱟ ᱞᱮᱠᱟ ᱵᱟᱞᱮ ᱞᱟᱴᱷᱟ ᱦᱤᱡᱩᱜ ᱠᱟᱱᱟ, ᱤᱭᱟᱹ᱾ ᱢᱟᱫᱩᱨ ᱫᱚ ᱱᱚᱛᱮ ᱧᱚᱜ᱾ ᱢᱟᱫᱩᱨ ᱫᱚ ᱱᱚᱛᱮ ᱟᱨ ᱵᱤᱱ ᱢᱟ᱾ ᱩᱢᱩᱞ ᱧᱚᱜ᱾ ᱞᱟᱸᱜᱟᱭ ᱴᱚᱞᱟ ᱦᱟᱹᱨᱤ ᱢᱟ ᱫᱚᱝ ᱠᱚ ᱮᱱᱮᱡ ᱠᱟᱱᱟ, ᱮ ᱡᱤᱞᱟᱹᱯᱤ ᱪᱚᱯᱨᱮ ᱥᱟᱵᱟ ᱠᱟᱹᱛᱤᱧ ᱢᱮᱨᱮ ᱪᱟᱵᱟ ᱞᱩᱸᱜᱤ᱾ ᱮ ᱡᱤᱞᱟᱹᱯᱤ ᱪᱚᱯᱨᱮ ᱥᱟᱵᱟ ᱠᱟᱹᱛᱤᱧ ᱢᱮᱨᱮ ᱪᱟᱵᱟ ᱞᱩᱸᱜᱤ᱾ ᱱᱚᱰᱮ ᱦᱮᱡ ᱦᱩᱭ ᱠᱟᱱᱟ ᱯᱩᱨᱩᱞᱤᱭᱟᱹ ᱡᱮᱞᱟ ᱨᱮᱱᱟᱜ ᱵᱟᱱᱫᱳᱣᱟᱱ ᱛᱷᱟᱱᱟ᱾ ᱱᱚᱣᱟ ᱫᱚ ᱵᱷᱟᱜᱟᱰᱤ ᱟᱛᱳ ᱠᱚ ᱞᱟᱹᱭᱟ᱾ ᱟᱨ ᱱᱚᱰᱮ ᱵᱷᱟᱸᱰᱟᱱ ᱚᱲᱟᱜ ᱤᱧ ᱦᱮᱡ ᱟᱠᱟᱱᱟ᱾ ᱟᱫᱚ ᱦᱚᱸᱜᱼᱚᱭ ᱧᱮᱞ ᱛᱟᱠᱚ ᱯᱮ ᱚᱲᱟᱜ ᱠᱚ ᱪᱮᱫᱠᱟ᱾ ᱱᱚᱣᱟ ᱫᱷᱟᱨᱮ ᱵᱩᱨᱩ ᱢᱮᱱᱟᱜᱼᱟ, ᱚᱱᱮ ᱱᱚᱣᱟ ᱫᱷᱟᱨᱮ ᱦᱚᱸ ᱵᱩᱨᱩ ᱢᱮᱱᱟᱜᱼᱟ᱾ ᱜᱚᱴᱟ ᱫᱷᱟᱨᱮ ᱫᱷᱟᱨᱮ ᱛᱮ ᱵᱩᱨᱩ ᱢᱮᱱᱟᱜᱼᱟ᱾ ᱱᱚᱜᱼᱚ ᱱᱚᱝᱠᱟ ᱠᱷᱮᱛ ᱦᱟᱥᱟ᱾ ᱚᱸᱰᱮ ᱦᱚᱛᱚᱫ ᱠᱚ ᱱᱟᱹᱲᱤ ᱠᱟᱜᱼᱟ᱾ ᱪᱮᱫᱠᱟ ᱪᱷᱟᱸᱫᱽ ᱨᱮᱠᱚ ᱨᱟᱠᱟᱵ ᱠᱟᱫᱟ᱾ ᱱᱩᱠᱩ ᱜᱮᱠᱚ ᱵᱷᱟᱸᱰᱟᱱ ᱮᱱᱟ᱾ ᱦᱚᱸᱜᱼᱚᱭ ᱦᱩᱭ ᱵᱟᱹᱵᱩ, ᱵᱟᱹᱵᱩ ᱟᱡ ᱫᱟᱫᱩ, ᱠᱚ ᱵᱷᱟᱸᱰᱟᱱ ᱠᱮᱫᱮᱭᱟ᱾ ᱵᱟᱹᱵᱩ, ᱞᱟᱹᱭ ᱢᱮ, ᱪᱮᱫ ᱨᱮᱢ ᱯᱟᱲᱦᱟᱜᱼᱟ? 6 ᱨᱮ᱾ 6 ᱨᱮ ᱯᱟᱲᱦᱟᱜ ᱟᱭ᱾ ᱚᱠᱟᱨᱮᱢ ᱯᱟᱲᱦᱟᱜᱼᱟ? ᱱᱤᱵᱲᱟ ᱦᱟᱭ ᱥᱠᱩᱞ᱾ ᱱᱤᱵᱲᱟ ᱦᱟᱭ ᱥᱠᱩᱞ, ᱚᱱᱟ ᱫᱚ ᱦᱟᱣᱲᱟ ᱡᱮᱞᱟ ᱨᱮᱱᱟᱜ ᱥᱠᱩᱞ ᱠᱟᱱᱟ᱾ ᱟᱨ ᱦᱚᱸᱜᱼᱚᱭ ᱱᱩᱠᱤᱱ, ᱮᱭ, ᱧᱩᱛᱩᱢ ᱞᱟᱹᱭ ᱛᱟᱵᱤᱱ ᱥᱮ᱾ ᱦᱮᱸ? ᱟᱜᱮ ᱧᱩᱛᱩᱢ ᱞᱟᱹᱭ ᱞᱮᱢ, ᱵᱟᱠᱷᱟᱱ ᱵᱟᱢ ᱧᱮᱞ᱾ ᱥᱩᱵᱟᱝᱜᱤ᱾ ᱥᱩᱵᱟᱝᱜᱤ, ᱟᱨ ᱟᱢ ᱫᱚ? ᱤᱧᱟᱹᱜ ᱫᱚ ᱤᱯᱤᱞ᱾ ᱤᱯᱤᱞ, ᱪᱮᱞᱮ ᱟᱯᱮ? ᱢᱩᱨᱢᱩ? ᱟᱞᱮ ᱦᱚᱸ ᱢᱩᱨᱢᱩ᱾ ᱟᱯᱮ ᱦᱚᱸ ᱢᱩᱨᱢᱩ? ᱟᱞᱮ ᱦᱚᱸ ᱢᱩᱨᱢᱩ᱾ ᱚ, ᱢᱩᱨᱢᱩ ᱦᱚᱲ ᱠᱟᱱᱟ ᱠᱚ᱾ ᱟᱨ ᱦᱚᱸᱜᱼᱚ ᱱᱚᱣᱟ ᱫᱷᱟᱨᱮ ᱨᱮᱱᱟᱜ ᱚᱲᱟᱜ ᱨᱮᱜᱮ ᱠᱚ ᱤᱭᱟᱹᱭᱮᱱᱟ, ᱵᱷᱟᱸᱰᱟᱱ ᱱᱟᱠᱚ ᱚᱱᱮ᱾ ᱚᱱᱟ ᱫᱷᱟᱨᱮ ᱦᱟᱹᱠᱩ ᱠᱚ ᱦᱟᱛᱟᱣᱮᱫ ᱠᱚ ᱛᱮᱦᱮᱧ ᱫᱚ, ᱦᱚᱞᱟ ᱵᱷᱳᱡᱽ ᱛᱟᱦᱮᱸ ᱠᱟᱱ ᱛᱟᱠᱚᱣᱟ᱾ ᱦᱚᱸᱜᱼᱚᱭ ᱱᱚᱝᱠᱟ ᱚᱲᱟᱜ ᱛᱟᱠᱚ᱾ ᱟᱨ ᱱᱚᱣᱟ ᱞᱟᱛᱟᱨ ᱥᱮᱫ ᱵᱚᱱ ᱧᱮᱞ ᱞᱮᱜᱮ, ᱫᱮᱞᱟ ᱞᱟᱛᱟᱨ ᱞᱟᱝ ᱪᱟᱞᱟᱜᱼᱟ᱾ ᱱᱚᱣᱟ ᱫᱚ ᱥᱤᱲ ᱠᱟᱱ ᱛᱟᱠᱚᱣᱟ᱾ ᱦᱚᱞᱟ ᱚᱱᱟ ᱫᱷᱟᱨᱮ ᱠᱚ ᱤᱥᱤᱱ ᱠᱮᱫᱟ, ᱚᱱᱮ ᱠᱚᱨᱟᱭ ᱠᱚ᱾ ᱦᱳᱭ ᱛᱟᱠᱚ ᱚᱲᱟᱜ, ᱱᱩᱠᱩᱣᱟᱜ ᱚᱲᱟᱜ ᱦᱚᱸ᱾ ᱤᱧ ᱦᱟᱱᱮ ᱟᱨᱚ ᱥᱮᱭ ᱵᱷᱟᱡᱟᱧ ᱡᱚᱢ ᱮᱫᱟ᱾ ᱪᱮᱫ ᱵᱷᱟᱡᱟᱭ ᱡᱚᱢ ᱮᱫᱟ᱾ ᱟᱫᱚ ᱱᱚᱜᱼᱚᱭ ᱞᱮ ᱟᱬᱜᱚᱱ ᱠᱟᱱᱟ᱾ ᱟᱨ ᱱᱩᱠᱩ ᱜᱮᱠᱚ ᱵᱷᱟᱸᱰᱟᱱ ᱮᱱᱟ, ᱱᱩᱭ ᱠᱟᱠᱟ ᱦᱚᱧᱦᱟᱨ ᱛᱮᱫ ᱜᱮᱠᱚ ᱵᱷᱟᱸᱰᱟᱱ ᱠᱮᱫᱮᱭᱟ᱾ ᱱᱩᱠᱩ ᱫᱚᱠᱚ ᱛᱟᱦᱮᱱᱟ ᱥᱟᱛᱨᱟᱜᱟᱪᱷᱤ ᱚᱱᱛᱮ ᱨᱮ, ᱚᱱᱛᱮ ᱦᱚᱸ ᱚᱲᱟᱜ ᱢᱮᱱᱟᱜ ᱛᱟᱠᱚᱣᱟ᱾ ᱟᱨ ᱦᱚᱸᱜᱼᱚᱭ ᱛᱟᱠᱚ ᱨᱩᱢ ᱠᱚ᱾ ᱱᱚᱜᱼᱚᱭ᱾ ᱚᱲᱟᱜ ᱫᱚ ᱧᱩᱛ ᱜᱮᱭᱟ᱾ ᱱᱚᱰᱮ ᱢᱤᱫᱴᱟᱝ ᱵᱮᱰ ᱛᱟᱠᱚ᱾ ᱠᱟᱨᱮᱱᱴ ᱵᱟᱹᱱᱩᱜᱼᱟ, ᱪᱟᱞᱟᱣ ᱠᱟᱱᱟ, ᱟᱫᱚ ᱧᱩᱛ ᱜᱮᱭᱟ᱾ ᱱᱚᱜᱼᱚ ᱱᱚᱰᱮ ᱱᱚᱛᱮ ᱨᱮ ᱫᱟᱠᱟ ᱠᱚ ᱤᱥᱤᱱᱟ᱾ ᱱᱚᱛᱮ ᱢᱤᱫᱴᱟᱝ ᱵᱮᱰ ᱢᱮᱱᱟᱜᱼᱟ᱾ ᱟᱨ ᱱᱩᱠᱤᱱ ᱫᱚ ᱟᱡᱷᱱᱟᱨᱤᱭᱟ ᱠᱟᱱᱟ ᱠᱤᱱ᱾ ᱡᱚᱛᱚ ᱨᱚᱠᱚᱢ ᱠᱚ ᱥᱮᱛᱟ ᱯᱩᱥᱤ᱾ ᱪᱮᱫ ᱞᱮᱠᱟ ᱯᱮᱲᱟ ᱠᱚᱠᱚ ᱪᱟᱞᱟᱣᱮᱱ ᱛᱟᱯᱮᱭᱟ? ᱞᱟᱹᱭ ᱢᱮ᱾ ᱯᱮᱲᱟ ᱠᱚ? ᱦᱮᱸ? ᱯᱮᱲᱟ ᱠᱚᱫᱚ ᱟᱨ ᱛᱤᱦᱤᱧ ᱫᱚ ᱢᱮᱱᱟᱜ ᱠᱚ ᱛᱟᱞᱮᱭᱟ᱾ ᱵᱟᱠᱚ ᱪᱟᱞᱟᱣ ᱪᱟᱵᱟ ᱟᱠᱟᱱᱟ᱾ ᱠᱮᱱᱚ? ᱱᱚᱜᱼᱚᱭ ᱠᱷᱟᱞᱟᱜ ᱦᱩᱭᱩᱜ ᱠᱟᱱᱟ ᱱᱚᱰᱮ ᱫᱚ᱾ ᱟᱹᱰᱤ ᱩᱨᱜᱩᱢ ᱜᱮᱢ ᱵᱩᱡᱽ ᱮᱫᱟ᱾ ᱪᱮᱫ? ᱤᱧᱟᱹᱜ ᱢᱤᱫᱴᱟᱝ ᱚᱸᱰᱮ ᱠᱷᱟᱞᱟᱜ ᱫᱚᱦᱚᱭ ᱢᱮ, ᱚᱱᱮ ᱚᱸᱰᱮ᱾ ᱦᱚᱯᱚᱱ ᱦᱚᱯᱚᱱ ᱵᱟᱹᱴᱤᱧ ᱧᱟᱢ ᱠᱟᱫᱟ᱾ ᱡᱟᱦᱟᱸ ᱛᱤᱱᱟᱹᱜ ᱧᱟᱢᱟ᱾ ᱦᱟᱸᱰᱮ ᱟᱹᱜᱩᱭ ᱢᱮ, ᱱᱚᱸᱰᱮ, ᱱᱚᱸᱰᱮ ᱟᱹᱜᱩᱭ ᱢᱮ᱾ ᱮᱭ, ᱱᱚᱸᱰᱮ, ᱱᱚᱸᱰᱮ ᱫᱩᱲᱩᱵ ᱯᱮ, ᱱᱚᱸᱰᱮ, ᱱᱚᱸᱰᱮ᱾ ᱡᱤᱞ ᱵᱷᱟᱹᱡᱤ ᱠᱚ ᱟᱹᱜᱩ ᱟᱞᱮ ᱢᱮ᱾ ᱢᱟᱢᱟ ᱱᱚᱰᱮ ᱫᱚᱦᱚ ᱯᱮ ᱛᱟᱵᱚᱱ ᱛᱚ, ᱫᱚᱦᱚ ᱯᱮ᱾ ᱩᱱᱤ ᱦᱟᱹᱠᱩᱢ ᱦᱟᱛᱟᱣ ᱮᱭᱟ? ᱦᱟᱹᱱᱤ ᱢᱟᱨᱟᱝᱤᱡ? ᱢᱟᱨᱟᱝ ᱦᱟᱹᱠᱩ ᱦᱟᱛᱟᱣ ᱠᱟᱜ ᱢᱮ, ᱱᱩᱭ ᱟᱨᱦᱚᱸ ᱪᱮᱫᱟᱜ ᱟᱨᱦᱚᱸ ᱤᱫᱤ ᱨᱩᱣᱟᱹᱲᱮ ᱚᱠᱟ ᱥᱮᱫ? ᱩᱱᱤ ᱞᱟᱹᱴᱩᱭ ᱞᱟᱹᱭᱫᱟᱭ ᱚᱠᱟ ᱥᱮᱫ? ᱱᱚᱜᱼᱚᱭ ᱡᱟᱦᱟᱸ ᱵᱟᱸᱫᱣᱟᱱ ᱵᱷᱟᱜᱟᱰᱤ ᱨᱮ ᱢᱤᱱᱟᱹᱧᱟ, ᱵᱷᱟᱸᱰᱟᱱ ᱚᱲᱟᱜ ᱨᱮ, ᱱᱩᱠᱩᱣᱟᱜ ᱜᱮ ᱵᱷᱟᱸᱰᱟᱱ ᱦᱩᱭᱱᱟ᱾ ᱱᱩᱭ ᱫᱚ, ᱢᱟ ᱞᱟᱹᱭ ᱢᱮ, ᱚᱠᱚᱭ ᱜᱚ ᱛᱟᱢᱟ? ᱟᱞᱮ ᱜᱮᱞᱮ ᱵᱷᱟᱸᱰᱟᱱ ᱮᱱᱟ᱾ ᱟᱨ ᱱᱩᱭ ᱫᱚ ᱵᱟᱵᱟ ᱠᱟᱱᱟᱭ, ᱟᱞᱮ ᱨᱮᱱ ᱵᱟᱵᱟ ᱠᱟᱱᱟᱭ, ᱦᱚᱯᱚᱱ ᱵᱟ ᱠᱟᱱᱟᱭ᱾ ᱩᱱᱤ ᱜᱮᱞᱮ ᱵᱷᱟᱸᱰᱟᱱ ᱠᱮᱫᱮᱭᱟ᱾ ᱟᱫᱚ ᱠᱟᱹᱢᱤ ᱦᱚᱨᱟ ᱫᱚ ᱦᱚᱞᱟ ᱜᱮᱞᱮ ᱯᱟᱨᱚᱢ ᱠᱮᱫᱟ᱾ ᱱᱚᱜᱼᱚᱭ ᱛᱮᱦᱮᱧ ᱫᱚ ᱚᱱᱠᱟ ᱞᱮ ᱫᱩᱲᱩᱵ ᱵᱟᱲᱟ ᱟᱠᱟᱱᱟ᱾ ᱦᱮᱸ, ᱪᱟᱞᱟᱜ ᱟᱵᱚᱱ᱾ ᱛᱮᱦᱮᱧ ᱫᱚ ᱯᱮᱲᱟ ᱠᱚ ᱢᱮᱱᱟᱜ ᱠᱚᱣᱟ? ᱯᱮᱲᱟ ᱠᱚ ᱢᱮᱱᱟᱜ ᱠᱚᱜᱮᱭᱟ, ᱚᱱᱛᱮ ᱨᱮ ᱤᱥᱤᱱ ᱪᱟᱞᱟᱜ ᱠᱟᱱ ᱛᱟᱞᱮᱭᱟ᱾ ᱯᱮᱲᱟ ᱠᱚ ᱡᱚᱢ ᱦᱚᱪᱚ ᱠᱚᱣᱟ᱾ ᱞᱟᱹᱭ ᱢᱮ, ᱱᱩᱭ ᱚᱠᱚᱭ ᱠᱟᱱᱟᱭ? ᱩᱱᱤ ᱫᱚ ᱟᱞᱮᱭᱤᱡ ᱫᱤᱫᱤ ᱠᱟᱱᱟᱭ, ᱩᱱᱤ ᱫᱚ ᱟᱡᱷᱱᱟᱨ ᱫᱤᱫᱤ᱾ ᱱᱚᱛᱮ ᱦᱤᱡᱩᱜ ᱢᱮ, ᱟᱢ ᱡᱚᱛᱚ ᱦᱟᱸᱜ ᱤᱭᱟᱹᱜᱼᱟ, ᱨᱟᱠᱟᱵᱼᱟ᱾ ᱱᱚᱛᱮ ᱦᱤᱡᱩᱜ᱾ ᱩᱱᱤ ᱢᱤᱫᱴᱟᱝ ᱫᱤᱫᱤ ᱛᱟᱞᱮ, ᱩᱱᱤ ᱫᱚ ᱯᱮᱲᱟ ᱫᱤᱫᱤ ᱠᱟᱱᱟᱭ᱾ ᱢᱮᱫᱦᱟ ᱫᱚ ᱫᱟᱱᱟᱝ ᱚᱜ ᱠᱟᱱ ᱛᱟᱭᱟ, ᱚᱱᱟ ᱠᱷᱩᱱᱴᱤ ᱛᱮ ᱵᱮᱥ ᱧᱮᱞᱚᱜ ᱠᱟᱱ ᱛᱟᱭᱟ ᱢᱮᱫᱦᱟ᱾ ᱟᱨ ᱛᱤᱱᱟᱹᱜ ᱜᱟᱱ ᱯᱮ ᱤᱭᱟᱹ, ᱟᱢᱫᱟ ᱚᱱᱛᱮ ᱨᱮ ᱯᱮᱲᱟ ᱠᱚ ᱢᱮᱱᱟᱜ ᱠᱚᱣᱟ᱾ ᱛᱤᱱᱟᱹᱜ ᱜᱟᱱ ᱯᱮᱲᱟ ᱠᱚ ᱥᱮᱴᱮᱨ ᱞᱮᱱ ᱛᱟᱯᱮᱭᱟ? ᱯᱮᱲᱟ ᱫᱚ ᱟᱹᱰᱤ ᱟᱢᱫᱟ ᱠᱚ ᱥᱮᱴᱮᱨ ᱞᱮᱱ ᱛᱟᱞᱮᱭᱟ᱾ ᱦᱚᱞᱟ ᱫᱚ ᱵᱷᱚᱡᱽ ᱛᱟᱦᱮᱸ ᱠᱟᱱ ᱛᱟᱠᱚᱣᱟ ᱛᱚ᱾ ᱦᱚᱞᱟ ᱫᱚ ᱡᱚᱢ ᱵᱟᱲᱟ ᱠᱟᱛᱮ ᱵᱟᱝᱠᱚ ᱥᱟᱦᱚᱵ ᱠᱟᱱᱟ ᱩᱱᱟᱹᱜ ᱜᱟᱱ ᱯᱮᱲᱟ᱾ ᱟᱨ ᱛᱮᱦᱮᱧ ᱫᱚ ᱥᱟᱨᱮᱡ ᱥᱟᱨᱮᱡ ᱢᱮᱱᱟᱜ ᱠᱚᱣᱟ ᱵᱟᱞᱟ ᱯᱮᱲᱟ ᱠᱚ᱾ ᱟᱨ ᱛᱮᱦᱮᱧ ᱫᱚ ᱡᱚᱛᱚ ᱯᱮᱲᱟ ᱠᱚ ᱵᱤᱫᱟᱹᱭᱮᱫ ᱛᱟᱠᱚᱣᱟ ᱱᱟᱠᱷᱟᱱ᱾ ᱟᱹᱭᱩᱵ ᱵᱮᱲᱟ ᱠᱚᱛᱮ ᱫᱚ ᱦᱟᱸᱜ ᱞᱮ ᱵᱤᱫᱟᱹᱭ ᱠᱚᱣᱟ᱾ ᱦᱳᱭ᱾ ᱢᱤᱫᱴᱟᱝ ᱯᱮᱲᱟ ᱦᱚᱲᱮ ᱦᱤᱡᱩᱜ ᱠᱟᱱ ᱛᱟᱞᱮᱭᱟ, ᱩᱱᱤ ᱦᱟᱱᱛᱮ ᱛᱟᱭᱚᱢ ᱥᱮᱫ ᱢᱮᱱᱟᱜᱼᱟ᱾ ᱚ, ᱟᱨ ᱦᱩᱭ ᱢᱤᱫᱴᱟᱝ᱾ ᱵᱟᱝ, ᱱᱩᱠᱩ ᱫᱚ᱾ ᱩᱱᱤ ᱞᱟᱹᱭ ᱢᱮ᱾ ᱱᱩᱭ ᱦᱚᱸ ᱫᱤᱫᱤ ᱠᱟᱱ ᱛᱟᱞᱮᱭᱟᱭ᱾ ᱦᱮᱸ᱾ ᱱᱩᱭ ᱫᱚ ᱠᱟᱹᱴᱤᱡ ᱤᱡ᱾ ᱠᱟᱹᱴᱤᱡ ᱫᱤᱫᱤ, ᱱᱩᱭ ᱫᱚ ᱢᱟᱨᱟᱝ ᱫᱤᱫᱤ, ᱱᱩᱭ ᱫᱚ ᱠᱟᱹᱴᱤᱡ ᱫᱤᱫᱤ᱾ ᱦᱳᱭ᱾ ᱟᱫᱚ ᱟᱠᱚ ᱫᱚ ᱚᱱᱛᱮ ᱫᱚ ᱵᱟᱹᱧ ᱵᱚᱞᱚᱱ ᱠᱟᱱᱟ, ᱞᱮᱵᱮᱫᱚᱜᱼᱟ, ᱦᱮᱸ, ᱵᱟᱦᱟᱜ ᱠᱟᱱᱟ᱾ ᱱᱚᱜᱼᱚᱭ ᱱᱚᱝᱠᱟ ᱧᱮᱞᱚᱜ ᱠᱟᱱᱟ᱾ ᱱᱩᱠᱩᱣᱟᱜ ᱠᱟᱱᱟ, ᱪᱟᱥ ᱠᱟᱫᱟ ᱠᱚ, ᱡᱟᱦᱟᱸ ᱨᱮ ᱵᱷᱟᱸᱰᱟᱱ ᱚᱲᱟᱜ ᱤᱧ ᱦᱮᱡ ᱟᱠᱟᱱᱟ, ᱠᱷᱮᱛ ᱧᱮᱞᱤᱧ ᱦᱮᱡ ᱟᱠᱟᱱᱟ᱾ ᱱᱚᱝᱠᱟᱛᱮ ᱜᱚᱴᱟ ᱢᱮᱱᱟᱜ ᱛᱟᱠᱚᱣᱟ ᱛᱩᱲᱤ ᱵᱟᱦᱟ ᱠᱚ᱾ ᱱᱚᱜᱼᱚᱭ ᱧᱮᱞ ᱯᱮ, ᱛᱤᱱᱟᱹᱜ ᱱᱟᱯᱟᱭ ᱧᱮᱞᱚᱜ ᱠᱟᱱᱟ ᱛᱩᱲᱤ ᱵᱟᱦᱟ᱾ ᱚ, ᱦᱚᱸᱜᱼᱚᱭ ᱵᱤᱞᱟᱹᱛᱤ ᱧᱮᱞ ᱯᱮ᱾ ᱢᱟ, ᱟᱞᱮᱭᱟᱜ ᱜᱮ ᱠᱟᱱᱟ᱾ ᱪᱮᱫ ᱞᱮᱠᱟ? ᱪᱮᱫ ᱞᱮᱠᱟ ᱞᱟᱴᱷᱟ ᱞᱟᱴᱷᱟ ᱡᱚ ᱠᱟᱱᱟ ᱢᱟᱥᱮ? ᱦᱮᱸ? ᱟᱢ ᱦᱚᱸ ᱵᱚᱞᱚᱜ ᱢᱮ ᱫᱩ ᱠᱷᱮᱛ ᱨᱮ᱾ ᱠᱟᱹᱴᱤᱡ ᱵᱮᱞᱮ ᱧᱚᱜᱟᱜ ᱤᱧ ᱤᱫᱤᱭᱟ, ᱨᱟᱯᱟᱜ ᱢᱮ᱾ ᱨᱟᱯᱟᱜ ᱢᱮ᱾ ᱱᱚᱣᱟᱴᱟᱜ ᱦᱚᱸ ᱟᱞᱮᱭᱟᱜ, ᱦᱟᱱᱟᱴᱟᱜ ᱦᱚᱸ, ᱟᱨ ᱚᱱᱟᱴᱟᱜ ᱦᱚᱸ᱾ ᱱᱚᱜᱼᱚ ᱱᱤᱭᱟᱹ ᱠᱚ ᱯᱩᱱᱭᱟᱹ ᱫᱚ, ᱦᱮᱸ᱾ ᱤᱭᱟᱹ ᱠᱚᱦᱚᱸ, ᱦᱮᱸ᱾ ᱤᱭᱟᱹ ᱠᱚ ᱵᱤᱞᱟᱹᱛᱤ, ᱱᱚᱣᱟ ᱛᱤᱱᱟᱹᱜ ᱪᱮᱦᱨᱟ᱾ ᱦᱮᱸ᱾ ᱨᱟᱯᱟᱜ ᱠᱟᱛᱮ ᱪᱮᱫ ᱞᱮᱠᱟ ᱵᱩᱡᱷᱟᱹᱜᱼᱟ? ᱦᱮᱸ᱾ ᱡᱚᱢ᱾ ᱟᱹᱰᱤ ᱪᱮᱦᱨᱟ ᱮᱠᱫᱚᱢ᱾ ᱛᱮᱦᱮᱧ ᱫᱚ ᱵᱟᱨᱭᱟ᱾ ᱦᱮᱸ᱾ ᱟᱨ ᱢᱤᱫᱴᱟᱝ ᱤᱧ ᱤᱫᱤ᱾ ᱫᱚᱢᱮ ᱜᱚᱫ ᱵᱩᱡᱷᱟᱹᱣ ᱠᱟᱱᱟ᱾ ᱦᱮᱸ᱾ ᱮᱠᱫᱚᱢ᱾ ᱱᱚᱜᱼᱚᱭ ᱱᱚᱣᱟ ᱫᱚ ᱫᱮᱥᱤ ᱵᱤᱞᱟᱹᱛᱤ, ᱨᱟᱯᱟᱜ ᱠᱟᱛᱮ ᱡᱚᱢ ᱞᱮᱠᱷᱟᱱ ᱥᱮ ᱴᱚᱠ ᱴᱚᱠ ᱟᱹᱰᱤ ᱪᱮᱦᱨᱟ ᱵᱩᱡᱷᱟᱹᱜᱼᱟ, ᱨᱟᱯᱟᱜ ᱠᱟᱛᱮ ᱡᱩᱫᱤᱢ ᱡᱚᱢᱟ᱾ ᱟᱨ ᱱᱚᱣᱟ ᱨᱮ ᱠᱟᱹᱴᱤᱡ ᱥᱩᱱᱩᱢ, ᱵᱮᱨᱮᱞ ᱢᱟᱹᱨᱤᱪ ᱮᱢᱟᱜ ᱠᱷᱟᱱ ᱜᱮ ᱟᱹᱰᱤ ᱱᱟᱯᱟᱭ ᱵᱩᱡᱷᱟᱹᱜᱼᱟ᱾ ᱱᱚᱜᱼᱚᱭ ᱤᱧ ᱜᱚᱫ ᱠᱮᱫᱟ, ᱧᱮᱞ ᱯᱮ᱾ ᱥᱮ ᱤᱭᱟᱹᱭᱮᱫᱟ᱾ ᱟᱵᱚ ᱫᱚ ᱵᱟᱡᱟᱨ ᱨᱮᱫᱚ ᱱᱚᱝᱠᱟᱱᱟᱜ ᱵᱟᱵᱚᱱ ᱧᱟᱢᱟ ᱥᱮ, ᱦᱮᱸ, ᱟᱨ ᱱᱚᱰᱮ ᱫᱚ ᱪᱮᱫ ᱞᱮᱠᱟ ᱪᱟᱥ ᱨᱮᱱᱟᱜ ᱧᱟᱢᱚᱜ ᱠᱟᱱᱟ, ᱦᱮᱸ, ᱟᱫᱚ ᱫᱚᱢᱮ ᱞᱳᱵᱷ ᱜᱮ ᱵᱩᱡᱷᱟᱹᱜ ᱠᱟᱱᱟ ᱮᱠᱫᱚᱢ, ᱦᱮᱸ᱾ ᱤᱫᱤ ᱫᱟᱨᱟᱭ ᱯᱮ ᱥᱟᱱᱛᱟᱲ ᱜᱟᱪᱷᱤ᱾ ᱦᱮᱸ, ᱤᱫᱤ ᱫᱟᱨᱟ ᱫᱚ ᱦᱩᱭᱩᱜ ᱜᱮᱭᱟ, ᱦᱮᱸ᱾ ᱤᱫᱤ ᱫᱟᱨᱟᱭᱟᱠᱚ ᱱᱟᱠᱷᱟᱡ ᱱᱩᱠᱩ᱾ ᱛᱤᱱᱟᱹᱜ ᱪᱮᱦᱨᱟ ᱧᱮᱞᱚᱜ ᱠᱟᱱᱟ ᱮᱠᱫᱚᱢ, ᱦᱮᱸ᱾ ᱦᱮᱸ᱾ ᱠᱤᱨᱤᱧ ᱛᱮᱫᱚ ᱱᱚᱝᱠᱟᱱᱟᱜ ᱟᱵᱚ ᱚᱱᱛᱮ ᱫᱚ ᱵᱟᱝ ᱧᱟᱢᱚᱜᱼᱟ᱾ ᱵᱟᱝ ᱧᱟᱢᱚᱜᱼᱟ᱾ ᱟᱨ ᱱᱚᱝᱠᱟ ᱴᱮᱥᱴᱤ ᱵᱟᱝ ᱦᱩᱭᱩᱜᱼᱟ᱾ ᱱᱚᱣᱟ ᱫᱚ ᱫᱮᱥᱤ ᱵᱤᱞᱟᱹᱛᱤ ᱠᱟᱱᱟ ᱥᱮ᱾ ᱦᱮᱸ, ᱵᱷᱟᱜᱮ ᱴᱮᱥᱴ ᱦᱩᱭᱩᱜ ᱠᱟᱱᱟ᱾ ᱟᱹᱰᱤ ᱴᱮᱥᱴᱤ ᱦᱩᱭᱩᱜᱼᱟ᱾ ᱢᱟᱱᱮ ᱮᱠᱫᱚᱢ ᱟᱯᱮᱞ ᱥᱟᱭᱤᱡ᱾ ᱟᱯᱮᱞ ᱥᱟᱭᱤᱡ, ᱞᱟᱹᱴᱩ᱾ ᱨᱤᱫ ᱛᱮ ᱥᱟᱨᱟᱫᱤᱱ ᱞᱟᱜᱟᱜᱼᱟ᱾ ᱱᱚᱣᱟ ᱴᱚᱢᱮᱴᱳ ᱫᱚᱞᱮ ᱨᱟᱯᱟᱜ ᱠᱮᱫᱟ ᱱᱚᱜᱼᱚᱭ, ᱨᱟᱯᱟᱜ ᱠᱟᱛᱮ ᱟᱫᱚ ᱱᱤᱛᱚᱜ ᱫᱚᱞᱮ ᱥᱤᱯᱤ ᱞᱟᱹᱜᱤᱫ ᱤᱧ ᱩᱨ ᱮᱫᱟ᱾ ᱫᱚᱢᱮ ᱞᱚᱞᱚ ᱠᱟᱱᱟ᱾ ᱱᱚᱜᱼᱚᱭ ᱦᱩᱭᱱᱟ᱾ ᱟᱫᱚ ᱱᱟᱠᱷᱟᱱ ᱵᱮᱨᱮᱞ ᱢᱟᱹᱨᱤᱪ ᱟᱨ ᱯᱮᱸᱭᱟᱡᱽ ᱠᱚ ᱞᱟᱜᱟᱜᱼᱟ᱾ ᱯᱮᱸᱭᱟᱡᱽ ᱠᱟᱛᱮᱧ ᱥᱤᱯᱤᱭᱟ᱾ ᱥᱩᱱᱩᱢ᱾ ᱦᱩᱭ ᱠᱟᱱᱟ᱾ ᱛᱩᱲᱤ ᱵᱟᱲᱜᱮ ᱨᱮ ᱯᱚᱛᱟᱢ ᱵᱮᱨᱮ᱾ ᱟᱹᱪᱩᱨ ᱟᱹᱪᱩᱨ ᱛᱮ ᱟᱹᱪᱩᱨ ᱞᱟᱜᱟᱭᱮᱱᱟ᱾ ᱯᱚᱛᱟᱢᱮ ᱨᱟᱜ ᱠᱮᱫᱟ ᱠᱩᱠᱩᱰᱩᱵᱩᱨ᱾ ᱯᱚᱛᱟᱢᱮ ᱨᱟᱜ ᱠᱮᱫᱟ ᱠᱩᱠᱩᱰᱩᱵᱩᱨ᱾ ᱟᱫᱚ ᱡᱟᱦᱟᱸ ᱞᱮᱠᱟ ᱜᱮ ᱟᱢ ᱫᱚ, ᱟᱞᱮ ᱫᱚ ᱱᱤᱛᱚᱜ ᱫᱚ ᱵᱟᱨᱟ ᱥᱟᱠᱷᱟ ᱠᱟᱱᱟ ᱥᱮ, ᱛᱩᱞᱟᱹ ᱫᱚ ᱛᱩᱞᱟᱹ ᱢᱮᱜᱮ᱾ ᱟᱹᱪᱩᱨ ᱟᱹᱪᱩᱨ ᱛᱮ ᱟᱹᱪᱩᱨ ᱞᱟᱸᱜᱟᱭᱮᱱᱟ᱾ ᱯᱚᱛᱟᱢᱮ ᱨᱟᱜ ᱠᱮᱫᱟ᱾ ᱯᱚᱛᱟᱢᱮ ᱨᱟᱜ ᱠᱮᱫᱟ ᱠᱩᱠᱩᱰᱩᱵᱩᱨ᱾ ᱯᱚᱛᱟᱢᱮ ᱨᱟᱜ ᱠᱮᱫᱟ᱾